ᱦᱟᱭ ᱫᱩᱞᱟᱹᱲᱤᱭᱟᱹ, ᱢᱟᱥᱮ ᱢᱤᱫᱴᱮᱡ ᱥᱮᱨᱮᱧ ᱛᱟᱞᱟᱝ ᱢᱮ᱾ ᱵᱮᱝᱜᱚᱞ ᱨᱮ ᱵᱟᱸᱫᱟ ᱱᱟᱹᱲᱤ, ᱟᱥᱟᱢ ᱨᱮᱢᱟ ᱥᱟᱝ ᱱᱟᱹᱲᱤ, ᱵᱟᱠᱷᱳᱞ ᱵᱤᱵᱟᱹᱫ ᱨᱮ ᱠᱟᱫᱟᱢ ᱫᱟᱨᱮ᱾ ᱥᱟᱝ ᱱᱟᱹᱲᱤ ᱵᱟᱸᱫᱟ ᱱᱟᱹᱲᱤ, ᱟᱞᱚᱢ ᱟᱥᱟ ᱟᱹᱫᱤᱵᱟᱹᱥᱤ, ᱟᱢᱟᱜ ᱡᱩᱢᱤ ᱡᱟᱭᱜᱟ ᱫᱮ ᱡᱚᱜᱟᱣ ᱢᱮ᱾ ᱟᱨᱮ ᱣᱟᱦ ᱣᱟᱦ, ᱟᱹᱰᱤ ᱢᱚᱡᱮᱢ ᱥᱮᱨᱮᱧ ᱠᱮᱫᱟ᱾ ᱱᱤᱛᱚᱜ ᱫᱚ ᱤᱧ ᱥᱮᱨᱮᱧ ᱞᱮᱜᱮ᱾ ᱯᱩᱨᱩᱵ ᱠᱩᱱᱟ ᱠᱷᱚᱱ ᱦᱮᱸᱫᱮ ᱨᱤᱢᱤᱞ ᱨᱟᱠᱟᱵ ᱮᱱ, ᱫᱟᱜ ᱡᱚᱢᱚᱨ ᱡᱚᱢ, ᱫᱟᱜ ᱡᱚᱢᱚᱨ ᱡᱚᱢ, ᱡᱚᱢ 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 ᱡᱚᱢ, ᱟᱢᱟᱜ ᱯᱟᱭᱞ ᱥᱟᱰᱮ ᱠᱟᱱ᱾ ᱦᱮᱭ, ᱪᱮᱫ ᱞᱮᱠᱟ ᱵᱟᱝ ᱨᱮᱜᱷᱟᱜ ᱠᱟᱱ? ᱢᱚᱡᱽ ᱧᱚᱜ ᱛᱮ ᱥᱮᱨᱮᱧ ᱢᱮ᱾ ᱥᱚᱨᱤ, ᱥᱚᱨᱤ᱾ ᱛᱤᱠᱤᱱ ᱛᱤᱠᱤᱱ ᱫᱟᱜ ᱢᱟᱹᱰᱤ ᱫᱚ ᱟᱹᱜᱩᱣᱟᱹᱧ ᱢᱮ, ᱞᱟᱸᱜᱟ ᱯᱷᱟᱹᱨᱭᱟᱹ ᱪᱚ ᱟᱛᱮ ᱪᱮᱨᱮᱡ ᱤᱧ ᱢᱮ᱾ ᱚ ᱫᱩᱞᱟᱹᱲ, ᱫᱟᱜ ᱡᱚᱢᱚᱨ ᱡᱚᱢ, ᱫᱟᱜ ᱡᱚᱢᱚᱨ ᱡᱚᱢ, ᱡᱚᱢ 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 ᱡᱚᱢ, ᱟᱢᱟᱜ ᱯᱟᱭᱞ ᱥᱟᱰᱮ ᱠᱟᱱ᱾ ᱮᱭ, ᱟᱢ ᱫᱚ ᱥᱮᱨᱮᱧ ᱨᱮᱭᱟᱜ ᱫᱷᱮᱡᱟᱣ ᱜᱮ ᱵᱟᱹᱱᱩᱜ ᱛᱟᱢᱟ᱾ ᱪᱮᱫ ᱥᱮᱨᱮᱧ ᱦᱚᱸ ᱰᱷᱚᱝ ᱵᱟᱹᱱᱩᱜ ᱛᱟᱢᱟ᱾ ᱤᱧ ᱥᱮᱨᱮᱧ ᱞᱟᱹᱜᱤᱫ᱾ चुरा के दिल मेरा गोरिया चले। ᱪᱤᱠᱟᱭ ᱞᱟᱹᱜᱤᱫ ᱩᱱᱟᱹᱜ ᱢᱩᱨᱩᱠ ᱫᱚᱢ ᱞᱮᱵᱮᱫ ᱠᱤᱫᱤᱧᱟ? ᱞᱮᱵᱮᱫ ᱵᱟᱠᱷᱟᱡ ᱫᱚᱧ ᱪᱤᱠᱟ ᱢᱮᱭᱟ? ᱤᱧ ᱫᱚ ᱥᱟᱱᱛᱟᱞᱤ ᱛᱮᱧ ᱥᱮᱨᱮᱧ ᱫᱟ, ᱚᱱᱟ ᱥᱮᱨᱮᱧ ᱠᱷᱟᱡ ᱵᱟᱢ ᱠᱩᱥᱤᱭᱟᱜ ᱠᱟᱱᱟ᱾ ᱟᱨ ᱟᱢ ᱠᱷᱟᱡ ᱫᱤᱠᱩ ᱛᱮᱢ ᱥᱮᱨᱮᱧ ᱫᱟ, ᱠᱷᱩᱵ ᱮᱢ ᱫᱷᱮᱡ ᱫᱟ ᱵᱚᱞᱮ᱾ ᱫᱤᱠᱩ ᱦᱮᱨᱮᱞ ᱯᱟᱥᱮᱢ ᱠᱩᱥᱤᱭᱟᱠᱚᱣᱟ ᱟᱢ ᱫᱚ ᱵᱟᱝ? ᱚᱱᱟ ᱛᱮᱜᱮ ᱫᱤᱠᱩ ᱛᱮᱢ ᱥᱮᱨᱮᱧ ᱫᱟ, ᱚᱱᱟᱛᱮᱧ ᱫᱚᱢᱟᱣ ᱠᱮᱫ ᱢᱮᱭᱟ᱾ ᱟᱫᱚ ᱪᱮᱫ ᱤᱧ ᱵᱷᱩᱞ ᱠᱮᱫᱟ ᱢᱟᱥᱮ ᱞᱟᱹᱭ ᱢᱮ? ᱥᱮᱨᱮᱧ ᱫᱚ ᱥᱮᱨᱮᱧ ᱠᱟᱱᱟ, ᱡᱟᱦᱟᱱ ᱥᱮᱨᱮᱧ ᱜᱮ᱾ ᱤᱱᱟᱹ ᱛᱮᱫᱚ ᱪᱮᱫ ᱦᱟᱹᱥᱩᱭᱮᱫ ᱢᱮᱭᱟ ᱵᱚᱞᱮ? ᱪᱮᱫ ᱥᱮᱨᱮᱧ ᱥᱮᱨᱮᱧ? ᱫᱟᱞ ᱛᱩᱫ ᱛᱟᱢᱟᱞᱟᱝ ᱯᱩᱥᱤ ᱫᱮᱨᱮᱧ᱾ ᱤᱢᱟᱹᱭ ᱠᱟᱱᱟᱭᱮᱢ, ᱫᱤᱠᱩ ᱦᱮᱨᱮᱞ ᱡᱟᱹᱱᱤᱡ ᱮᱢ ᱠᱩᱥᱤᱭᱟᱠᱚᱣᱟ, ᱟᱫᱚ ᱫᱤᱠᱩ ᱛᱮ ᱱᱚᱰᱮᱢ ᱥᱮᱨᱮᱧ ᱠᱮᱫᱟ᱾ ᱨᱟᱸᱜᱟᱣ ᱦᱚᱪᱚᱭᱤᱫᱤᱧ ᱠᱟᱱᱟᱢ? ᱨᱟᱸᱜᱟᱣ ᱦᱚᱪᱚᱭᱤᱫᱤᱧ ᱠᱟᱱᱟᱢ? ᱱᱤᱛ ᱞᱟᱝ ᱛᱚᱦᱚᱵ ᱢᱮᱭᱟ᱾ ᱥᱟᱞᱟ ᱦᱮᱸᱫᱮ, ᱦᱮᱸᱫᱮ ᱠᱩᱭᱞᱟᱹ᱾ ᱟᱹᱰᱤ ᱫᱟᱫᱟᱜᱤᱨᱤᱢ ᱟᱹᱭᱠᱟᱹᱣ ᱫᱟ? ᱦᱮᱭ, ᱪᱮᱠᱟᱛᱮ ᱟᱢᱟᱜ ᱩᱱᱟᱹᱜ ᱥᱟᱦᱚᱥ ᱦᱩᱭᱱᱟ? ᱤᱧᱮᱢ ᱛᱚᱦᱚᱵᱤᱧᱟᱹ? ᱤᱧ? ᱢᱟᱥᱮ, ᱢᱟ ᱛᱚᱦᱚᱵᱤᱧ ᱢᱮ᱾ ᱦᱟᱹᱥᱩᱭᱤᱫᱤᱧ, ᱟᱲᱟᱜ ᱠᱟᱹᱧ ᱢᱮ ᱮᱱᱛᱮᱫ ᱵᱚᱦᱚᱜ ᱫᱚ, ᱪᱟᱢ ᱥᱟᱵ ᱠᱟᱹᱫᱤᱧᱟ᱾ ᱫᱷᱩᱴ ᱥᱟᱞᱟ᱾